ᱡᱚᱦᱟᱨ ᱜᱮ ᱥᱟᱱᱟᱢ ᱠᱚ, ᱤᱧ ᱢᱟᱭᱱᱩ ᱴᱩᱰᱩ ᱛᱮᱦᱮᱧ ᱟᱨ ᱢᱤᱫ ᱥᱮᱪᱮᱫ ᱨᱮᱱᱟᱜ ᱥᱟᱛᱟᱢ ᱟᱹᱜᱩ ᱠᱟᱛᱮᱧ ᱦᱮᱡ ᱟᱠᱟᱱᱟ᱾ ᱛᱮᱦᱮᱧ ᱫᱚᱵᱚᱱ ᱧᱮᱞᱟ ᱛᱤᱱᱟᱹᱜ ᱜᱟᱱ ᱩᱞᱴᱟᱹ ᱟᱹᱲᱟᱹ ᱥᱮ ᱩᱞᱴᱟᱹ ᱢᱮᱱᱮᱛ ᱟᱹᱲᱟᱹ ᱥᱮ ᱚᱯᱳᱡᱤᱴ ᱣᱟᱨᱰᱥ, ᱚᱱᱟ ᱠᱚᱫᱚ ᱟᱵᱚ ᱥᱟᱱᱛᱟᱲ ᱯᱟᱹᱨᱥᱤ ᱛᱮ ᱪᱮᱫ ᱵᱚᱱ ᱢᱮᱛᱟᱜ ᱠᱟᱱᱟ, ᱚᱱᱟ ᱥᱟᱶ ᱥᱟᱶᱛᱮ ᱤᱝᱞᱤᱥ ᱛᱮ ᱚᱱᱟ ᱨᱮᱱᱟᱜ ᱚᱯᱳᱡᱤᱴ ᱢᱤᱱᱤᱝ ᱟᱹᱲᱟᱹ ᱪᱮᱫ ᱦᱩᱭᱩᱜᱼᱟ, ᱚᱱᱟ ᱦᱚᱸ ᱱᱚᱰᱮ ᱵᱚᱱ ᱧᱮᱞ ᱛᱟᱨᱟᱭᱟ᱾ ᱟᱨ ᱱᱚᱝᱠᱟ ᱥᱚᱫᱚᱨ ᱨᱮᱱᱟᱜ ᱤᱧᱟᱹᱜ ᱮᱛᱮᱫ ᱫᱚ ᱱᱚᱣᱟ ᱜᱮ ᱠᱟᱱᱟ ᱡᱮ ᱡᱟᱦᱟᱸᱭ ᱠᱚ ᱟᱵᱚ ᱨᱮᱱ ᱯᱟᱹᱴᱷᱩᱣᱟᱹ ᱠᱚ ᱥᱟᱱᱛᱟᱲᱤ ᱛᱮᱠᱚ ᱪᱮᱫᱚᱜ ᱥᱟᱶ ᱥᱟᱶᱛᱮ ᱤᱝᱞᱤᱥ ᱛᱮᱦᱚᱸ ᱠᱚ ᱪᱮᱫ ᱛᱟᱨᱟᱜᱼᱟ, ᱥᱮ ᱚᱱᱟ ᱠᱚ ᱧᱮᱞ ᱛᱟᱨᱟ ᱠᱟᱛᱮ ᱟᱠᱚᱣᱟᱜ ᱢᱚᱱᱮ ᱨᱮ ᱩᱭᱦᱟᱹᱨ ᱛᱟᱦᱮᱸ ᱫᱚᱦᱚᱜᱼᱟ᱾ ᱢᱟ ᱮᱱᱠᱷᱟᱱ ᱟᱹᱰᱤ ᱵᱟᱹᱲᱛᱤ ᱟᱹᱲᱟᱹ ᱫᱚ ᱵᱟᱵᱚᱱ ᱧᱮᱞᱟ᱾ ᱛᱮᱦᱮᱧ ᱥᱟᱱᱛᱟᱲᱤ ᱛᱮᱭᱟᱜ ᱟᱹᱲᱟᱹ 10 ᱜᱚᱴᱟᱝ ᱵᱚᱱ ᱧᱮᱞᱟ ᱟᱨ ᱤᱝᱞᱤᱥ ᱛᱮᱦᱚᱸ 10 ᱜᱚᱴᱟᱝ ᱚᱯᱳᱡᱤᱴ ᱣᱟᱨᱰᱥ ᱠᱚᱵᱚᱱ ᱧᱮᱞᱟ᱾ ᱮᱛᱚᱦᱚᱵ ᱨᱮᱵᱚᱱ ᱧᱮᱞᱟ ᱥᱟᱱᱛᱟᱲᱤ ᱛᱮ, ᱚᱱᱟ ᱫᱚ ᱦᱩᱭᱩᱜ ᱠᱟᱱᱟ ᱵᱩᱜᱤ᱾ ᱵᱩᱜᱤ ᱨᱮᱱᱟᱜ ᱩᱞᱴᱟᱹ ᱢᱮᱱᱮᱛ ᱟᱹᱲᱟᱹ ᱫᱚ ᱦᱩᱭᱩᱜ ᱠᱟᱱᱟ ᱵᱟᱹᱲᱤᱡ, ᱟᱨ ᱱᱚᱣᱟ ᱜᱮ ᱤᱝᱞᱤᱥ ᱛᱮᱫᱚ ᱵᱚᱱ ᱢᱮᱛᱟᱜ ᱠᱟᱱᱟ ᱜᱩᱰ, ᱵᱮᱰ᱾ ᱚᱱᱠᱟᱜᱮ ᱥᱤᱧ ᱨᱮᱱᱟᱜ ᱩᱞᱴᱟᱹ ᱢᱮᱱᱮᱛ ᱟᱹᱲᱟᱹ ᱧᱤᱫᱟᱹ, ᱟᱨ ᱰᱮ ᱨᱮᱱᱟᱜ ᱚᱯᱳᱡᱤᱴ ᱱᱟᱭᱤᱴ᱾ ᱨᱮᱭᱟᱲ, ᱞᱚᱞᱚ, ᱠᱳᱞᱰ, ᱦᱚᱴ᱾ ᱢᱟᱨᱮ, ᱱᱟᱣᱟ, ᱳᱞᱰ, ᱱᱤᱭᱩ᱾ ᱠᱤᱥᱟᱹᱬ, ᱨᱮᱸᱜᱮᱡ, ᱨᱤᱪ, ᱯᱩᱨ᱾ ᱮᱛᱚᱦᱚᱵ, ᱢᱩᱪᱟᱹᱫ, ᱥᱴᱟᱨᱴ, ᱯᱷᱤᱱᱤᱥ᱾ ᱡᱟᱱᱟᱢ, ᱜᱚᱡ, ᱵᱟᱨᱛᱷ, ᱰᱮᱛᱷ᱾ ᱥᱟᱹᱨᱤ, ᱮᱲᱮ, ᱴᱨᱩ, ᱞᱟᱭ᱾ ᱡᱤᱞᱤᱧ, ᱠᱷᱟᱴᱚ, ᱞᱚᱝ, ᱥᱚᱨᱴ᱾ ᱟᱞᱜᱟ, ᱟᱸᱴ, ᱤᱡᱤ, ᱰᱤᱯᱷᱤᱠᱚᱞᱴ᱾ ᱛᱮᱦᱮᱧ ᱫᱚ ᱱᱤᱱᱟᱹᱝ ᱜᱮ᱾ ᱥᱟᱱᱛᱟᱲᱤ ᱛᱮ 10 ᱜᱚᱴᱟᱝ ᱩᱞᱴᱟᱹ ᱢᱮᱱᱮᱛ ᱟᱹᱲᱟᱹ ᱟᱨ ᱤᱝᱞᱤᱥ ᱛᱮ 10 ᱜᱚᱴᱟᱝ ᱚᱯᱳᱡᱤᱴ ᱣᱟᱨᱰᱥ ᱠᱚᱵᱚᱱ ᱧᱮᱞ ᱠᱮᱜᱼᱟ᱾ ᱢᱟ ᱮᱱᱠᱷᱟᱱ ᱟᱨᱦᱚᱸ ᱛᱟᱭᱚᱢ ᱫᱟᱨᱟᱢ ᱟᱨ ᱢᱤᱫᱴᱟᱝ ᱱᱚᱝᱠᱟ ᱜᱮ ᱥᱮᱪᱮᱫ ᱨᱮᱱᱟᱜ ᱥᱟᱛᱟᱢ ᱵᱷᱤᱰᱤᱭᱳ ᱟᱹᱜᱩ ᱠᱟᱛᱮᱧ ᱦᱤᱡᱩᱜᱼᱟ᱾ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱛᱟᱵᱚᱱ ᱯᱮ᱾